ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚᱧ ᱦᱮᱡ ᱠᱟᱱᱟ ᱵᱟᱨᱛᱷᱰᱮ ᱡᱚᱢ, ᱱᱚᱢᱵᱚᱨ 2 ᱟᱢᱡᱩᱞᱤ ᱛᱮ ᱟᱯᱨᱤᱥᱟ ᱥᱚᱨᱮᱱᱟᱜ ᱵᱟᱨᱛᱷᱰᱮ᱾ ᱟᱨ ᱱᱚᱰᱮ ᱤᱧ ᱫᱚ ᱢᱟᱨᱟᱝ ᱯᱮᱲᱟ ᱞᱮᱠᱟ ᱛᱮᱠᱚ ᱱᱮᱣᱛᱟ ᱟᱠᱟᱫᱤᱧᱟ ᱟᱨ ᱱᱚᱰᱮᱧ ᱦᱮᱡ ᱠᱟᱱᱟ᱾ ᱟᱨ ᱱᱚᱰᱮ ᱯᱮ ᱧᱮᱞᱮᱫ ᱠᱚᱣᱟ, ᱟᱹᱰᱤ ᱩᱛᱟᱹᱨ ᱯᱮᱲᱟ ᱦᱚᱲ ᱠᱚᱠᱚ ᱦᱮᱡ ᱠᱟᱱᱟ᱾ ᱟᱨ ᱱᱤᱛᱚᱜ ᱫᱚ ᱟᱛᱟᱝ ᱫᱟᱨᱟᱢ ᱥᱮᱱᱚᱜ ᱠᱟᱱᱟ, ᱯᱮᱲᱟ ᱠᱚ ᱟᱛᱟᱝ ᱫᱟᱨᱟᱢ᱾ ᱱᱚᱰᱮ ᱴᱚᱞᱟ ᱥᱚᱢᱟᱡᱽ ᱠᱚᱨᱮᱱ ᱟᱨ ᱢᱤᱢᱤᱫ ᱱᱮᱣᱛᱟ ᱯᱮᱲᱟ ᱠᱚ ᱥᱮᱴᱮᱨ ᱢᱮᱱᱟᱜ ᱠᱚᱣᱟ ᱟᱨ ᱩᱱᱠᱩ ᱠᱚ ᱡᱚᱛᱚ ᱠᱚ ᱟᱛᱟᱝᱮᱫ ᱠᱚᱣᱟ᱾ ᱟᱨ ᱱᱚᱜᱼᱚᱭ ᱯᱮ ᱧᱮᱞ ᱮᱫᱟ, ᱯᱮᱲᱟ ᱟᱛᱟᱝ ᱫᱟᱨᱟᱢ ᱥᱮᱱᱚᱜ ᱱᱩᱠᱩ ᱯᱮᱲᱟ ᱠᱚᱫᱚ ᱢᱟᱱᱮ ᱟᱠᱚ ᱜᱷᱟᱨᱚᱸᱡᱽ ᱥᱮᱫ ᱠᱷᱚᱱ ᱠᱚ ᱱᱮᱣᱛᱟ ᱟᱠᱟᱫ ᱠᱚᱣᱟ, ᱟᱠᱚ ᱠᱚᱨᱮᱱ ᱟᱨ ᱢᱤᱫ ᱵᱟᱨ ᱥᱚᱸᱜᱮ ᱠᱚ ᱟᱨ ᱢᱤᱢᱤᱫ ᱚᱱᱠᱟᱱ ᱯᱮᱲᱟ ᱠᱚ ᱢᱟᱱᱮ ᱠᱚ ᱱᱮᱣᱛᱟ ᱟᱠᱟᱫ ᱠᱚᱣᱟ, ᱚᱱᱟ ᱛᱮᱠᱚ ᱟᱛᱟᱝᱮᱫ ᱠᱚ ᱠᱟᱱᱟ᱾ ᱟᱨ ᱱᱤᱛᱚᱜ ᱫᱚ ᱢᱟᱱᱮ ᱵᱟᱨᱛᱷᱰᱮ ᱠᱮᱠ ᱜᱮᱫ ᱞᱟᱹᱜᱤᱫ ᱠᱚ ᱥᱟᱯᱲᱟᱣ ᱠᱟᱱᱟ᱾ ᱟᱨ ᱠᱚᱭ ᱡᱚᱝ ᱢᱟᱲᱟᱝ ᱠᱟᱛᱮᱫ ᱢᱟᱱᱮ ᱱᱚᱣᱟ ᱫᱚ ᱜᱮᱫ ᱦᱩᱭᱩᱜᱼᱟ᱾ ᱟᱫᱚ ᱫᱮᱞᱟ ᱵᱚᱱ ᱧᱮᱞ ᱠᱚᱣᱟ ᱪᱮᱫ ᱠᱚ ᱜᱮᱫᱟ᱾ To you. Happy birthday to you. Happy birthday, Asrita. Happy birthday to you. Happy birthday to you. Happy birthday to you. Happy birthday to you, Asrita. Happy birthday to you. May God bless you. May God bless you. May God bless you, Asrita. Happy birthday to you. ᱛᱚᱵᱮ ᱠᱮᱠ ᱫᱚ ᱜᱮᱫ ᱦᱩᱭᱱᱟ ᱟᱨ ᱱᱚᱛᱮ ᱧᱮᱞ ᱦᱚᱪᱚᱭᱮᱫ ᱵᱚᱱᱟ, ᱱᱩᱠᱩ ᱵᱚᱱ ᱧᱮᱞᱮᱫ ᱠᱚᱣᱟ, ᱟᱹᱰᱤ ᱰᱷᱮᱨ ᱦᱚᱲ ᱜᱮᱠᱚ ᱡᱟᱨᱣᱟ ᱠᱟᱱᱟ᱾ ᱟᱹᱰᱤ ᱵᱮᱥ ᱜᱮᱫᱟᱨᱤᱝ ᱜᱮ ᱦᱩᱭ ᱠᱟᱱᱟ᱾ ᱚᱱᱛᱮ ᱟᱹᱰᱤ ᱩᱛᱟᱹᱨ ᱦᱚᱲ ᱨᱟᱹᱥᱠᱟᱹ ᱛᱮᱠᱚ ᱦᱮᱡ ᱠᱟᱱᱟ ᱱᱩᱭ ᱟᱯᱨᱤᱥᱟ ᱥᱚᱨᱮᱱᱟᱜ ᱵᱟᱨᱛᱷᱰᱮ ᱞᱟᱹᱜᱤᱫ ᱛᱮ᱾ ᱟᱨ ᱱᱩᱠᱩ ᱦᱚᱸ ᱫᱟᱠᱟ ᱩᱛᱩ ᱦᱮᱸᱫᱟᱭᱟ ᱥᱟᱹᱛ ᱠᱮᱫᱟ ᱯᱮ? ᱫᱟᱠᱟ ᱩᱛᱩ ᱠᱚ ᱥᱟᱹᱛ ᱠᱮᱫᱟ ᱯᱟᱥᱮᱡ᱾ ᱦᱟᱱᱟ ᱦᱟᱱᱛᱮ ᱨᱮ ᱵᱟᱨ ᱦᱚᱲ ᱫᱚᱠᱤᱱ ᱜᱷᱟᱱᱴᱟᱭᱮᱫᱟ ᱟᱨ ᱱᱩᱠᱩ ᱠᱚ ᱫᱩᱲᱩᱵ ᱡᱤᱨᱟᱹᱣ ᱠᱟᱱᱟ᱾ ᱥᱳ, ᱫᱟᱠᱟ ᱩᱛᱩ ᱫᱚ ᱱᱚᱜᱼᱚᱭ ᱥᱟᱹᱛ ᱮᱱᱟ᱾ ᱚᱱᱮ ᱫᱟᱠᱟ, ᱱᱚᱣᱟ ᱫᱚ ᱠᱩᱲᱪᱟᱹ ᱟᱨ ᱦᱟᱹᱠᱩ ᱢᱮᱱᱟᱜ ᱠᱚᱣᱟ, ᱥᱩᱠᱨᱤ ᱡᱤᱞ, ᱟᱨ ᱱᱚᱣᱟ ᱫᱚ ᱥᱩᱠᱨᱤ ᱡᱤᱞ ᱠᱟᱱᱟ᱾ ᱟᱨ ᱱᱚᱜᱼᱚᱭ ᱴᱩᱠᱩᱡ ᱨᱮᱦᱚᱸ ᱢᱮᱱᱟᱜᱼᱟ, ᱦᱮᱸᱫᱟᱭᱟ ᱟᱹᱰᱤ ᱰᱷᱮᱨ ᱯᱮ ᱩᱛᱩ ᱟᱠᱟᱫ᱾ ᱚᱱᱟ ᱫᱚ ᱞᱟᱵᱽᱨᱟ ᱠᱚᱸᱰᱷᱟ ᱟᱨ ᱪᱮᱫ, ᱢᱚᱴᱚᱨ᱾ ᱟᱨ ᱱᱚᱸᱰᱮ ᱠᱚ ᱦᱟᱹᱴᱤᱧ ᱞᱟᱹᱜᱤᱫ ᱱᱩᱠᱩ᱾ ᱱᱤᱛ ᱫᱚ ᱡᱚᱢ ᱧᱩ ᱮᱦᱚᱵ ᱮᱱᱟ᱾ ᱟᱫᱚ ᱠᱟᱹᱴᱤᱡ ᱠᱟᱹᱴᱤᱡ ᱧᱚᱜ ᱠᱚ ᱜᱤᱫᱽᱨᱟᱹ ᱠᱚ, ᱠᱩᱲᱤ ᱠᱚ, ᱠᱚᱲᱟ ᱠᱚ, ᱩᱱᱠᱩ ᱠᱚ ᱞᱟᱦᱟᱭᱮᱫ ᱠᱚᱣᱟ᱾ ᱤᱱᱟᱹ ᱛᱟᱭᱚᱢ ᱫᱚ ᱦᱟᱸᱜ ᱦᱟᱲᱟᱢ ᱵᱩᱰᱷᱤ ᱠᱚ᱾ ᱦᱳᱭ, ᱡᱚᱢ ᱯᱮ᱾ ᱚᱠᱟ ᱞᱮᱠᱟᱱ ᱡᱤᱞ ᱫᱚ? ᱡᱤᱞ ᱢᱮᱱᱟᱜ ᱜᱮᱭᱟ᱾ ᱡᱤᱞ ᱢᱮᱱᱟᱜ ᱜᱮᱭᱟ? ᱵᱟᱝ ᱡᱚᱢ ᱵᱟᱝ? ᱡᱤᱞ ᱜᱮᱭᱟ? ᱦᱳᱭ᱾ ᱦᱮᱸ, ᱛᱟᱜᱽᱲᱟ ᱜᱮᱭᱟᱭ᱾ ᱟᱢ ᱭᱟ? ᱡᱤᱞ ᱭᱟ? ᱡᱤᱞ? ᱢᱤᱫ ᱠᱩᱴᱤ ᱫᱮ᱾ ᱟᱢ ᱦᱚᱸ ᱢᱤᱫ ᱠᱩᱴᱤ? ᱟᱢ ᱦᱚᱸ ᱢᱤᱫ ᱠᱩᱴᱤ᱾ ᱫᱮ᱾ ᱱᱚᱜᱼᱚᱭ, ᱦᱳᱭ᱾ ᱛᱚᱵᱮ ᱱᱩᱠᱩ ᱵᱚᱱ ᱧᱮᱞᱮᱫ ᱠᱚ, ᱟᱹᱰᱤ ᱥᱟᱹᱨᱫᱤ ᱠᱟᱱᱟ ᱠᱚ ᱫᱟᱠᱟ ᱡᱚᱢ᱾ ᱢᱟᱭᱟ ᱡᱚᱢ ᱯᱮ, ᱢᱟ, ᱢᱟ, ᱮᱠᱫᱚᱢ ᱟᱞᱚᱯᱮ ᱞᱟᱡᱟᱜᱼᱟ᱾ ᱞᱟᱡ ᱯᱮᱨᱮᱡ ᱡᱚᱢ ᱯᱮ ᱵᱚᱞᱮ᱾ ᱦᱮᱸ, ᱱᱩᱠᱩ ᱡᱚᱢ ᱟᱹᱰᱤ ᱵᱮᱥ, ᱟᱹᱰᱤ ᱰᱷᱮᱨ ᱦᱚᱲ ᱠᱚ ᱡᱟᱨᱣᱟ ᱠᱟᱱᱟ ᱟᱨ ᱠᱚ ᱡᱚᱢ ᱧᱩᱭᱮᱫᱟ᱾ ᱜᱤᱰᱤ ᱵᱟᱝ ᱦᱩᱭᱩᱜᱼᱟ, ᱤᱭᱟᱹ? ᱥᱤᱵᱤᱞ ᱠᱟᱱᱟ ᱥᱮ ᱵᱟᱝ? ᱥᱤᱵᱤᱞ᱾ ᱥᱤᱵᱤᱞ᱾ ᱭᱟ, ᱪᱮᱫ ᱞᱮᱠᱟᱢ ᱡᱚᱢ ᱮᱫᱟ? ᱛᱚᱵᱮ ᱱᱚᱰᱮ ᱧᱮᱞ ᱛᱮᱜᱮ ᱯᱮ ᱵᱩᱡᱷᱟᱹᱣᱮᱫ ᱠᱚᱣᱟ, ᱢᱟᱱᱮ ᱛᱤᱱᱟᱹᱜ ᱜᱟᱱ ᱦᱚᱲ ᱠᱚ ᱡᱟᱨᱣᱟ ᱠᱟᱱᱟ ᱯᱮ ᱚᱱᱩᱢᱟᱱ ᱫᱟᱲᱮᱭᱟᱜ ᱠᱟᱱᱟ᱾ ᱱᱩᱠᱩ ᱠᱚ ᱢᱤᱫ ᱴᱤᱯ ᱠᱚ ᱵᱮᱨᱮᱫ ᱮᱱᱟ, ᱟᱨᱦᱚᱸ ᱱᱩᱠᱩ ᱠᱚ ᱫᱩᱲᱩᱵ ᱠᱟᱱᱟ, ᱟᱨᱦᱚᱸ ᱢᱮᱱᱟᱜ ᱠᱚᱣᱟ᱾ ᱛᱚ ᱡᱚᱛᱷᱮᱥᱴᱚ ᱜᱮ ᱱᱮᱣᱛᱟ ᱯᱮᱲᱟ ᱠᱚ ᱛᱟᱦᱮᱸ ᱠᱟᱱᱟ᱾ ᱫᱮ, ᱠᱷᱟᱭ ᱞᱚ, ᱠᱷᱟᱭ ᱞᱚ, ᱟᱨᱟᱢᱚᱜ᱾ ᱪᱚᱨᱚᱱ ᱦᱚᱸ ᱮᱠᱫᱚᱢ ᱫᱟᱹᱞ ᱩᱛᱩ ᱟᱹᱰᱤ ᱨᱟᱹᱥᱠᱟᱹ ᱦᱟᱹᱴᱤᱧ ᱫᱟᱭᱟ᱾ ᱢᱟ ᱵᱮᱥ ᱛᱮ ᱮᱢᱟ ᱠᱚᱢ ᱭᱟ, ᱜᱚᱜᱚ ᱦᱚᱲ ᱠᱚ ᱱᱚᱣᱟ ᱠᱚᱨᱮ᱾ ᱪᱮᱫ ᱠᱟᱱᱟ? ᱞᱮᱸᱜᱟ ᱛᱤ ᱛᱮᱯᱮ ᱥᱟᱵ ᱠᱟᱜ, ᱚᱱᱟ ᱫᱚ ᱤᱭᱟᱹ ᱥᱤᱯᱤ ᱠᱟᱱ ᱛᱟᱯᱮᱭᱟ᱾ ᱵᱟᱯᱮ ᱡᱚᱢᱮᱫ ᱠᱟᱱ ᱡᱚᱢ ᱢᱟ᱾ ᱥᱤᱯᱤ, ᱠᱟᱴᱠᱚᱢ ᱥᱤᱯᱤ ᱵᱚᱞᱮ᱾ ᱛᱚᱵᱮ ᱱᱩᱭ ᱯᱮ ᱧᱮᱞᱮ ᱠᱟᱱ, ᱱᱩᱭ ᱠᱟᱱ ᱜᱮᱭᱟ ᱯᱨᱤᱥᱟ ᱥᱚᱨᱮᱱ, ᱟᱨ ᱱᱩᱭᱟᱜ ᱜᱮ ᱵᱟᱨᱛᱷᱰᱮ ᱛᱤᱦᱤᱧ ᱫᱚ ᱦᱩᱭᱩᱜ ᱠᱟᱱᱟ᱾